ᱥᱟᱱᱟᱢ ᱠᱚᱜᱮ ᱡᱚᱦᱟᱨ, ᱟᱹᱞᱤᱧ ᱜᱮ ᱡᱤᱛᱩ᱾ ᱟᱨ ᱟᱯᱮ ᱠᱚᱞᱤᱧ ᱥᱟᱹᱜᱩᱱ ᱫᱟᱨᱟᱢ ᱯᱮ ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮᱫ᱾ ᱛᱚ ᱚᱱᱟ ᱨᱟᱹᱥᱠᱟᱹ ᱠᱷᱚᱵᱚᱨ ᱵᱟᱲᱟᱭ ᱢᱟᱲᱟᱝ ᱨᱮ ᱪᱮᱱᱮᱞ ᱛᱟᱵᱚᱱ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾ ᱛᱚ ᱨᱟᱹᱥᱠᱟᱹ ᱠᱷᱚᱵᱚᱨ ᱫᱚ ᱱᱚᱣᱟ ᱠᱟᱱᱟ ᱡᱮ ᱛᱮᱦᱮᱧ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱱᱟᱜ ᱞᱤᱥᱴ ᱚᱰᱚᱠ ᱟᱠᱟᱱᱟ᱾ ᱛᱚ ᱚᱱᱟ ᱞᱤᱥᱴ ᱨᱮ ᱟᱵᱚ ᱢᱮᱱᱟᱜ ᱵᱚᱱᱟ ᱪᱮ ᱵᱟᱝᱟ, ᱟᱵᱚ ᱚᱱᱟ ᱚᱲᱟᱜ ᱵᱚᱱ ᱧᱟᱢᱟ ᱥᱮ ᱵᱟᱝᱜᱮ, ᱛᱚ ᱚᱱᱟ ᱪᱮᱫ ᱞᱮᱠᱟ ᱵᱚᱱ ᱧᱮᱞᱟ, ᱚᱱᱟᱜᱤᱧ ᱫᱮᱠᱷᱟᱣ ᱟᱵᱚᱱᱟ, ᱴᱷᱤᱠ ᱜᱮᱭᱟ? ᱛᱚ ᱟᱵᱚ ᱡᱚᱛᱚ ᱠᱷᱚᱱ ᱯᱩᱭᱞᱩ ᱨᱮ ᱜᱩᱜᱩᱞ ᱵᱚᱱ ᱥᱮᱱᱚᱜᱼᱟ, ᱴᱷᱤᱠ ᱜᱮᱭᱟ? ᱜᱩᱜᱩᱞ ᱠᱨᱳᱢ, ᱚᱸᱰᱮ ᱟᱵᱚ ᱛᱚ PM Pradhan Mantri ᱟᱵᱟᱥ, ᱯᱨᱚᱫᱷᱟᱱ ᱢᱚᱱᱛᱨᱤ ᱟᱵᱟᱥ ᱡᱳᱡᱚᱱᱟ, pmayg.nic.in ᱨᱮ ᱵᱚᱱ ᱠᱞᱤᱠᱟ, ᱴᱷᱤᱠ ᱜᱮᱭᱟ? ᱱᱤᱝᱠᱟᱹ ᱚᱰᱚᱠᱚᱜᱼᱟ᱾ ᱡᱚᱛᱚ ᱠᱷᱚᱱ ᱯᱩᱭᱞᱩ ᱨᱮ ᱡᱟᱦᱟᱸ ᱢᱮᱱᱟᱜᱼᱟ pmayg.nic.in, ᱚᱸᱰᱮ ᱵᱚᱱ ᱠᱞᱤᱠᱟ, ᱴᱷᱤᱠ ᱜᱮᱭᱟ? ᱤᱱᱟᱹ ᱛᱟᱭᱚᱢ ᱱᱚᱝᱠᱟ ᱰᱮᱥᱵᱳᱨᱰ ᱛᱟᱵᱚᱱ ᱚᱰᱚᱠᱚᱜᱼᱟ᱾ ᱛᱚ ᱱᱚᱰᱮ ᱟᱵᱚ ᱞᱤᱥᱴ ᱚᱠᱟ ᱞᱮᱠᱟ ᱨᱮᱵᱚᱱ ᱧᱟᱢᱟ? ᱛᱚ ᱟᱵᱚ ᱚᱸᱰᱮ ᱡᱚᱛᱚ ᱠᱷᱚᱱ ᱢᱟᱲᱟᱝ ᱨᱮ ᱱᱚᱰᱮ ᱢᱮᱱᱟᱜᱼᱟ ᱮᱵᱟᱣᱩᱴ, ᱴᱷᱤᱠ ᱜᱮᱭᱟ? ᱱᱚᱰᱮ ᱢᱮᱱᱟᱜᱼᱟ ᱟᱣᱟᱥ ᱥᱚᱯᱷᱴ᱾ ᱡᱚᱛᱚ ᱠᱷᱚᱱ ᱢᱟᱲᱟᱝ ᱨᱮ ᱟᱵᱚ ᱚᱸᱰᱮ ᱵᱚᱱ ᱥᱮᱱᱚᱜᱼᱟ᱾ ᱚᱠᱟ ᱵᱚᱱ ᱥᱮᱱᱚᱜᱼᱟ? ᱟᱣᱟᱥ ᱥᱚᱯᱷᱴ᱾ ᱚᱸᱰᱮ ᱢᱮᱱᱟᱜᱼᱟ, ᱯᱩᱭᱞᱩ ᱨᱮ ᱰᱟᱴᱟ ᱮᱱᱴᱨᱤ ᱢᱮᱱᱟᱜᱼᱟ, ᱫᱚᱥᱟᱨ ᱨᱮ ᱢᱮᱱᱟᱜᱼᱟ ᱨᱤᱯᱳᱨᱴ᱾ ᱟᱵᱚ ᱨᱤᱯᱳᱨᱴ ᱨᱮᱵᱚᱱ ᱥᱮᱱᱚᱜᱼᱟ᱾ ᱨᱤᱯᱳᱨᱴ ᱨᱮ ᱠᱞᱤᱠ ᱛᱟᱭᱚᱢ ᱱᱚᱝᱠᱟᱭ ᱫᱮᱠᱷᱟᱣᱟ᱾ A ᱨᱮ ᱢᱮᱱᱟᱜᱼᱟ ᱯᱷᱤᱡᱤᱠᱟᱞ ᱯᱨᱚᱜᱨᱮᱥ ᱨᱤᱯᱳᱨᱴ, B ᱨᱮ ᱢᱮᱱᱟᱜᱼᱟ financial progress report, social progress report, GIS report, SECC report. ᱤᱱᱟᱹ ᱛᱟᱭᱚᱢ F ᱨᱮ ᱢᱮᱱᱟᱜᱼᱟ EFMS report, ᱴᱷᱤᱠ ᱜᱮᱭᱟ? ᱚᱸᱰᱮ ᱠᱷᱚᱱ ᱟᱵᱚ ᱵᱚᱱ ᱥᱮᱱᱚᱜᱼᱟ, ᱱᱚᱰᱮ 3 ᱱᱚᱢᱵᱚᱨ ᱥᱤᱨᱤᱭᱟᱞ ᱨᱮ ᱢᱮᱱᱟᱜᱼᱟ beneficiaries registered account frozen and verify, ᱴᱷᱤᱠ ᱜᱮᱭᱟ? ᱡᱟᱦᱟᱸᱭ ᱠᱚ ᱨᱮᱡᱤᱥᱴᱟᱨ ᱟᱠᱟᱫᱼᱟ ᱩᱱᱠᱩᱣᱟᱜ ᱵᱷᱮᱨᱤᱯᱷᱟᱭ ᱟᱠᱟᱱᱟ ᱪᱮ ᱵᱟᱝᱟ, ᱪᱮᱫ ᱪᱤᱠᱟᱹ ᱟᱠᱟᱱᱟ, ᱚᱸᱰᱮ ᱵᱚᱱ ᱧᱮᱞ ᱫᱟᱲᱮᱭᱟᱜᱼᱟ᱾ ᱛᱚ ᱡᱟᱦᱟᱸᱭ ᱠᱚᱣᱟᱜ ᱵᱷᱮᱨᱤᱯᱷᱟᱭ ᱟᱠᱟᱱᱟ ᱩᱱᱠᱩ ᱫᱚ ᱡᱚᱛᱚ ᱠᱷᱚᱱ ᱞᱟᱛᱟᱨ ᱡᱟᱦᱟᱸ ᱪᱮ H ᱨᱮ ᱢᱮᱱᱟᱜᱼᱟ social audit report, beneficiary details for verification, ᱴᱷᱤᱠ ᱜᱮᱭᱟ? ᱱᱚᱰᱮ ᱵᱚᱱ ᱠᱞᱤᱠᱟ᱾ ᱚᱸᱰᱮ ᱠᱞᱤᱠ ᱛᱟᱭᱚᱢ ᱱᱚᱝᱠᱟᱱᱟᱜ ᱰᱮᱥᱵᱳᱨᱰ ᱫᱮᱠᱷᱟᱣᱟ, ᱴᱷᱤᱠ ᱜᱮᱭᱟ? ᱱᱤᱝᱠᱟᱹ ᱛᱟᱭᱚᱢ ᱱᱚᱰᱮ ᱥᱤᱞᱮᱠᱴ ᱢᱮᱱᱟᱜᱼᱟ, ᱥᱤᱞᱮᱠᱴ ᱨᱮ ᱚᱠᱟ ᱥᱴᱮᱴ, ᱚᱠᱟ ᱨᱟᱡᱽᱡᱚ ᱨᱮᱱ ᱠᱟᱱᱟ ᱵᱚᱱ, ᱴᱷᱤᱠ ᱜᱮᱭᱟ᱾ ᱳᱰᱤᱥᱟ ᱠᱷᱟᱱ ᱫᱚ ᱳᱰᱤᱥᱟ, ᱟᱨ ᱡᱟᱦᱟᱸ ᱡᱟᱦᱟᱸ ᱨᱟᱡᱽᱡᱚ ᱨᱮᱱ ᱠᱟᱱᱟ ᱵᱚᱱ, ᱚᱸᱰᱮ ᱵᱚᱱ ᱠᱞᱤᱠᱟ, ᱴᱷᱤᱠ ᱜᱮᱭᱟ᱾ ᱳᱰᱤᱥᱟ ᱨᱮᱞᱤᱧ ᱠᱞᱤᱠ ᱠᱮᱜᱼᱟ ᱞᱤᱧ᱾ ᱤᱱᱟᱹ ᱛᱟᱭᱚᱢ ᱢᱮᱱᱟᱜᱼᱟ, ᱱᱚᱰᱮ ᱢᱮᱱᱟᱜᱼᱟ ᱡᱤᱞᱟ, ᱴᱷᱤᱠ ᱜᱮᱭᱟ, ᱰᱤᱥᱴᱨᱤᱠᱴ, ᱡᱤᱞᱟ ᱢᱮᱱᱟᱜᱼᱟ᱾ ᱟᱞᱮᱭᱟᱜ ᱡᱤᱞᱟ ᱞᱤᱧ ᱥᱮᱱᱚᱜ ᱠᱟᱱᱟ, ᱴᱷᱤᱠ ᱜᱮᱭᱟ᱾ ᱡᱤᱞᱟ ᱞᱤᱧ ᱥᱮᱱ ᱮᱱᱟ, ᱴᱷᱤᱠ ᱜᱮᱭᱟ᱾ ᱤᱱᱟᱹ ᱛᱟᱭᱚᱢ ᱱᱚᱰᱮ ᱵᱚᱱ ᱥᱮᱱᱚᱜᱼᱟ ᱟᱵᱚᱣᱟᱜ ᱵᱞᱚᱠ, ᱟᱵᱚ ᱨᱟᱭᱨᱚᱝᱯᱩᱨ ᱵᱞᱚᱠ, ᱟᱞᱮ ᱨᱟᱭᱨᱚᱝᱯᱩᱨ ᱵᱞᱚᱠ ᱠᱟᱱᱟᱞᱮ, ᱛᱚ ᱨᱟᱭᱨᱚᱝᱯᱩᱨ ᱵᱞᱚᱠ ᱞᱤᱧ ᱠᱞᱤᱠ ᱠᱮᱜᱼᱟ᱾ ᱤᱱᱟᱹ ᱛᱟᱭᱚᱢ ᱚᱰᱚᱠ ᱠᱟᱱᱟ ᱱᱚᱰᱮ ᱯᱚᱧᱪᱟᱭᱮᱛ, GP, ᱜᱨᱟᱢ ᱯᱚᱧᱪᱟᱭᱮᱛ, ᱴᱷᱤᱠ ᱜᱮᱭᱟ, ᱚᱸᱰᱮ ᱵᱚᱱ ᱠᱞᱤᱠᱟ᱾ ᱤᱱᱟᱹ ᱛᱟᱭᱚᱢ ᱟᱨᱦᱚᱸ, ᱤᱱᱟᱹ ᱛᱟᱭᱚᱢ ᱚᱰᱚᱠᱚᱜᱼᱟ, ᱱᱚᱰᱮ ᱪᱮᱫ ᱚᱰᱚᱠᱚᱜᱼᱟ? ᱱᱚᱰᱮ ᱚᱰᱚᱠᱚᱜᱼᱟ ᱛᱤᱥ ᱥᱟᱝᱥᱚᱱ ᱟᱠᱟᱱᱟ, ᱴᱷᱤᱠ ᱜᱮᱭᱟ᱾ ᱛᱚ ᱱᱚᱣᱟ 2021-22 ᱨᱮ ᱥᱟᱝᱥᱚᱱ ᱟᱠᱟᱱᱟ, ᱴᱷᱤᱠ ᱜᱮᱭᱟ᱾ ᱱᱚᱰᱮ ᱵᱚᱱ ᱠᱞᱤᱠᱟ, ᱯᱨᱚᱫᱷᱟᱱ ᱢᱚᱱᱛᱨᱤ ᱟᱵᱟᱥ ᱡᱳᱡᱚᱱᱟ ᱜᱨᱟᱢᱤᱬ, ᱴᱷᱤᱠ ᱜᱮᱭᱟ᱾ ᱛᱚ ᱤᱱᱟᱹ ᱛᱟᱭᱚᱢ ᱱᱚᱰᱮ ᱢᱟᱭᱱᱟᱥ ᱦᱩᱭᱩᱜᱼᱟ, ᱛᱟᱨᱯᱚᱨᱮ ᱵᱚᱱ ᱥᱟᱵᱢᱤᱴᱟ, ᱴᱷᱤᱠ ᱜᱮᱭᱟ᱾ ᱱᱤᱛᱚᱜ ᱚᱰᱚᱠᱮᱱ ᱛᱟᱵᱚᱱᱟ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱱᱟᱝ ᱞᱤᱥᱴ, ᱴᱷᱤᱠ ᱜᱮᱭᱟ᱾ ᱱᱚᱝᱠᱟ ᱵᱚᱱ ᱧᱮᱞ ᱫᱟᱲᱮᱭᱟᱜᱼᱟ, ᱱᱚᱰᱮ ᱵᱚᱱ ᱪᱮᱠ ᱫᱟᱲᱮᱭᱟᱜᱼᱟ᱾ ᱱᱚᱰᱮ ᱟᱵᱚᱣᱟᱜ ᱞᱤᱥᱴ, ᱟᱵᱚᱣᱟᱜ ᱧᱩᱛᱩᱢ ᱢᱮᱱᱟᱜᱼᱟ ᱥᱮ ᱵᱟᱝᱟ, ᱪᱮᱠ ᱫᱟᱲᱮᱭᱟᱜᱼᱟ ᱵᱚᱱ, ᱴᱷᱤᱠ ᱜᱮᱭᱟ᱾ ᱱᱚᱰᱮ ᱢᱮᱱᱟᱜᱼᱟ ᱵᱮᱱᱤᱯᱷᱤᱥᱟᱨᱤ ᱧᱩᱛᱩᱢ, ᱛᱟᱨᱯᱚᱨ ᱵᱟᱵᱟᱣᱟᱜ ᱧᱩᱛᱩᱢ, ᱵᱟᱝᱠᱷᱟᱱ ᱦᱟᱡᱵᱮᱱᱰᱟᱜ ᱧᱩᱛᱩᱢ ᱚᱞ ᱠᱚᱜᱼᱟ, ᱴᱷᱤᱠ ᱜᱮᱭᱟ᱾ ᱥᱠᱤᱢ, ᱯᱷᱟᱭᱱᱟᱱᱥᱤᱭᱟᱞ ᱤᱭᱟᱨ ᱛᱤᱥ, ᱚᱱᱟ ᱢᱮᱱᱟᱜᱼᱟ, ᱴᱷᱤᱠ ᱜᱮᱭᱟ᱾ ᱛᱟᱨᱯᱚᱨᱮ ᱢᱮᱱᱟᱜᱼᱟ ᱱᱚᱰᱮ ᱡᱚᱵ ᱠᱟᱨᱰ, ᱡᱚᱵ ᱠᱟᱨᱰ ᱱᱚᱢᱵᱚᱨ, ᱴᱷᱤᱠ ᱜᱮᱭᱟ᱾ ᱤᱱᱟᱹ ᱛᱟᱭᱚᱢ ᱦᱟᱣᱩᱥ ᱥᱴᱮᱴᱟᱥ ᱢᱮᱱᱟᱜᱼᱟ, ᱥᱟᱝᱥᱚᱱ ᱱᱚᱢᱵᱚᱨ ᱛᱤᱱᱟᱹᱜ, ᱴᱷᱤᱠ ᱜᱮᱭᱟ᱾ ᱤᱱᱟᱹ ᱛᱟᱭᱚᱢ ᱢᱮᱱᱟᱜᱼᱟ, ᱤᱱᱟᱹ ᱛᱟᱭᱚᱢ ᱢᱮᱱᱟᱜᱼᱟ ᱥᱟᱝᱥᱚᱱ ᱮᱢᱟᱣᱩᱱᱴ 1,30,000, 1,30,000 ᱢᱮᱱᱟᱜᱼᱟ, ᱴᱷᱤᱠ ᱜᱮᱭᱟ᱾ ᱛᱟᱨᱯᱚᱨ ᱚᱱᱟ ᱤᱱᱥᱯᱮᱠᱥᱚᱱ ᱰᱮᱴ ᱠᱟᱱᱟ ᱚᱱᱟ ᱠᱚᱫᱚ, ᱴᱷᱤᱠ ᱜᱮᱭᱟ᱾ ᱛᱚ ᱛᱚ ᱱᱚᱜᱼᱚᱭ ᱱᱚᱝᱠᱟ ᱠᱟᱛᱮᱫ ᱟᱵᱚ ᱟᱵᱚᱣᱟᱜ ᱱᱚᱣᱟ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱱᱟᱝ ᱞᱤᱥᱴ ᱵᱚᱱ ᱧᱮᱞ ᱫᱟᱲᱮᱭᱟᱜᱼᱟ᱾ ᱛᱚ ᱥᱟᱱᱟᱢ ᱠᱚ ᱛᱮᱦᱮᱧ ᱵᱟᱠᱷᱨᱟ ᱵᱷᱤᱰᱤᱭᱳ ᱫᱚ ᱱᱤᱭᱟᱹ ᱜᱮ ᱛᱟᱦᱮᱸ ᱞᱮᱱᱟ᱾ ᱟᱨ ᱱᱮᱠᱥᱴ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱚ ᱞᱟᱭᱤᱠ, ᱥᱮᱭᱟᱨ, ᱥᱟᱵᱥᱠᱨᱟᱭᱤᱵ ᱟᱞᱚᱵᱚᱱ ᱦᱤᱲᱤᱧ ᱢᱟ ᱛᱟᱵᱚᱱ᱾ ᱢᱟ ᱛᱚᱵᱮ ᱛᱮᱦᱮᱧ ᱵᱤᱫᱟᱹᱭ ᱤᱢᱟᱹᱧ ᱯᱮ ᱛᱟᱵᱚᱱ᱾ ᱡᱚᱦᱟᱨ᱾